ᱟᱵᱚᱣᱟᱜ ᱟᱨ ᱩᱱᱤ ᱵᱩᱞᱤ ᱪᱮᱛᱟᱱ ᱨᱮ ᱯᱨᱟᱯᱟ᱾ ᱵᱩᱡᱷᱟᱹᱣ ᱠᱮᱜᱼᱟᱢ? ᱦᱮᱸ᱾ ᱟᱢ ᱫᱚ ᱤᱧᱟᱹᱜ ᱜᱟᱛᱮ ᱥᱮ ᱵᱟᱹᱨᱤᱭᱟ? ᱪᱮᱫ ᱞᱮᱠᱟᱛᱮᱭᱟ? ᱥᱟᱞᱟ, ᱩᱱᱤ ᱵᱩᱞᱤ ᱥᱮᱛᱟ ᱥᱟᱶ ᱤᱧ ᱵᱩᱞᱤ ᱪᱷᱟᱛᱟ ᱠᱮᱫᱤᱧᱟ᱾ ᱵᱟᱝ ᱭᱟ, ᱚᱱᱠᱟᱱ ᱠᱟᱛᱷᱟ ᱫᱚ ᱵᱟᱝ ᱠᱟᱱᱟ᱾ ᱚᱱᱠᱟᱱ ᱠᱟᱛᱷᱟ ᱫᱚ ᱭᱟ ᱵᱟᱝ ᱠᱟᱱᱟ᱾ ᱥᱮᱛᱟ ᱫᱚ ᱭᱟ ᱵᱟᱹᱧ ᱥᱟᱡᱟᱣ ᱟᱠᱟᱫ ᱢᱮᱭᱟ᱾ ᱥᱮᱛᱟᱧ ᱥᱟᱡᱟᱣ ᱟᱠᱟᱫ ᱢᱮᱭᱟ? ᱵᱟᱝ, ᱵᱟᱝ, ᱵᱩᱡᱷᱟᱹᱣ ᱠᱮᱜᱼᱟᱢ ᱛᱚ? ᱟᱪᱪᱷᱟ, ᱴᱷᱤᱠ ᱜᱮᱭᱟ ᱚᱱᱟ ᱠᱚᱫᱚ᱾ ᱭᱟ, ᱟᱞᱟᱝ ᱢᱟ ᱱᱚᱰᱮ ᱞᱟᱝ ᱨᱚᱯᱚᱲ ᱠᱟᱱᱟ, ᱢᱤᱫᱴᱟᱝ ᱦᱚᱸ ᱠᱩᱲᱤ ᱫᱚ ᱵᱟᱠᱚ ᱧᱮᱞᱚᱜ ᱠᱟᱱ ᱫᱚ᱾ ᱨᱩᱸᱰᱟᱹ ᱫᱟ, ᱦᱮᱸ᱾ ᱦᱮᱸ᱾ ᱢᱚᱱᱛᱨᱚ ᱢᱟᱨᱟᱝ᱾ ᱦᱮᱸ, ᱵᱟᱲᱟᱭ ᱜᱤᱭᱟᱹᱧ ᱭᱟ, ᱢᱮᱱᱟᱹᱧ᱾ ᱦᱮᱸ᱾ ᱫᱚᱦᱟᱭ ᱴᱤᱦᱟᱹ ᱢᱟᱹᱞᱤ, ᱵᱩᱥᱟᱹᱲ ᱵᱟᱦᱟ ᱢᱟᱹᱞᱤ, ᱢᱤᱫᱴᱟᱝ ᱠᱩᱲᱤ ᱵᱷᱮᱡᱟ ᱟᱹᱧ ᱢᱮ, ᱜᱳᱨᱤ ᱟᱨ ᱵᱟᱝᱠᱷᱟᱱ ᱥᱟᱣᱞᱤ᱾ ᱤᱧ ᱢᱚᱱᱛᱨᱚ ᱢᱟᱨᱮ᱾ ᱦᱮᱸ, ᱦᱮᱸ᱾ ᱦᱮᱸ ᱭᱟ᱾ ᱢᱟᱨᱮ᱾ ᱦᱮᱸ᱾ ᱩᱥᱠᱤᱛᱤ ᱯᱩᱥᱠᱤᱛᱤ᱾ ᱦᱮᱸ᱾ ᱡᱚᱦᱟᱨ ᱮᱸᱜᱟ ᱫᱟ ᱜᱟᱛᱤ᱾ ᱦᱮᱸ᱾ ᱪᱮᱫ ᱵᱚᱸᱜᱟ ᱯᱟᱹᱛᱤ ᱯᱟᱹᱛᱤ᱾ ᱦᱮᱸ᱾ ᱮᱱᱛᱮ ᱨᱮᱦᱚᱸ ᱵᱩᱲᱦᱤ ᱵᱟᱝ ᱠᱷᱟᱭ ᱠᱩᱞᱤ ᱵᱷᱮᱡᱟᱭ ᱢᱮ ᱠᱷᱟᱹᱛᱤ ᱠᱷᱟᱹᱛᱤ᱾ ᱦᱳᱭ, ᱜᱟᱱ ᱠᱟᱱᱟ, ᱜᱟᱱ ᱠᱟᱱᱟ ᱭᱟ᱾ ᱦᱟᱹᱱᱤ ᱛᱟᱨᱟ ᱛᱚ ᱢᱤᱫᱴᱮᱡ ᱠᱩᱲᱤ ᱱᱚᱛᱮ ᱜᱮ ᱦᱤᱡᱩᱜ ᱠᱟᱱᱟ ᱭᱟ᱾ ᱦᱤᱡᱩᱜ ᱠᱟᱱᱟ ᱭᱟ, ᱦᱤᱡᱩᱜ ᱠᱟᱱᱟ, ᱦᱤᱡᱩᱜ ᱠᱟᱱᱟ, ᱦᱤᱡᱩᱜ ᱠᱟᱱᱟ ᱭᱟ᱾ ᱦᱟᱯᱮ, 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 ᱛᱤᱸᱜᱩ ᱞᱮᱱ ᱢᱮ᱾ ᱟᱹᱞᱤᱧᱟᱜ ᱦᱚᱸ ᱢᱤᱫ ᱵᱟᱨ ᱠᱚ ᱠᱟᱛᱷᱟ ᱟᱸᱡᱚᱢ ᱛᱚᱨᱟᱭ ᱢᱮ᱾ ᱛᱷᱤᱨᱚᱜ ᱵᱮᱱ, ᱛᱷᱤᱨᱚᱜ ᱵᱮᱱ ᱭᱟ, ᱟᱫᱷᱨᱟ ᱠᱟᱲᱟ, ᱠᱟᱨᱞᱟ ᱵᱟᱦᱟ ᱡᱚᱲᱟ ᱠᱟᱲᱟ, ᱵᱩᱡᱷᱟᱹᱣ ᱵᱩᱡᱷᱟᱹᱣ ᱠᱟᱛᱮ ᱵᱮᱱ ᱨᱚᱲᱟ᱾ ᱦᱮᱸ᱾ ᱤᱧ ᱵᱩᱲᱦᱤ ᱠᱟᱱᱛᱮ ᱯᱮᱲᱟ ᱵᱩᱲᱦᱤ ᱵᱮᱱ ᱢᱮᱛᱟᱣᱟᱹᱧ ᱠᱟᱱᱟ᱾ ᱟᱪᱪᱷᱟ, ᱟᱪᱪᱷᱟ, ᱢᱟᱥᱮ, ᱫᱚᱢᱮᱢ ᱟᱹᱲᱤᱥᱚᱜ ᱠᱟᱱ ᱫᱚ, ᱫᱚᱢᱮᱢ ᱨᱟᱹᱜᱤᱜ ᱠᱟᱱ ᱫᱚ᱾ ᱟᱪᱪᱷᱟ, ᱡᱩᱫᱤ ᱯᱮᱲᱟ ᱵᱩᱲᱦᱤ ᱵᱟᱹᱞᱤᱧ ᱢᱮᱛᱟᱢᱟ, ᱮᱱᱠᱷᱟᱱ ᱪᱤᱞᱤ ᱞᱤᱧ ᱢᱮᱛᱟᱢᱟ ᱥᱮ ᱞᱟᱹᱭ ᱢᱮ? ᱮᱭᱟ, ᱦᱮᱸ᱾ ᱯᱮᱲᱟ ᱠᱩᱲᱤ ᱫᱚ ᱵᱟᱵᱮᱱ ᱢᱮᱱ ᱫᱟᱲᱮᱭᱟᱹᱧᱟ ᱥᱮ? ᱟᱭᱳ᱾ ᱯᱮᱲᱟ ᱠᱩᱲᱤ᱾ ᱭᱟ, ᱱᱤᱛ ᱛᱤᱱᱟᱹᱜ ᱤᱧ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ᱾ ᱱᱤᱛᱚᱜ ᱠᱷᱚᱱᱟᱜ ᱫᱚ ᱯᱮᱲᱟ ᱵᱩᱰᱷᱤ ᱫᱚ ᱵᱟᱹᱞᱤᱧ ᱢᱮᱛᱟᱢᱟ, ᱯᱮᱲᱟ ᱠᱩᱲᱤ ᱜᱮᱞᱤᱧ ᱢᱮᱛᱟᱢᱟ᱾ ᱯᱮᱲᱟ ᱵᱩᱰᱷᱤ᱾ ᱦᱳᱭ᱾ ᱵᱟᱝᱟ, ᱵᱟᱝᱟ, ᱵᱟᱝᱟ᱾ ᱯᱮᱲᱟ ᱵᱩᱰᱷᱤ ᱫᱚ ᱵᱟᱝ᱾ ᱯᱮᱲᱟ ᱠᱩᱲᱤ᱾ ᱯᱮᱲᱟ ᱠᱩᱲᱤ, ᱯᱮᱲᱟ ᱠᱩᱲᱤ᱾ ᱟᱪᱪᱷᱟ, ᱯᱮᱲᱟ ᱠᱩᱲᱤ᱾ ᱦᱳᱭ᱾ ᱢᱟᱥᱮ ᱞᱟᱹᱭ ᱢᱮ᱾ ᱟᱪᱪᱷᱟ, ᱟᱢ ᱫᱚᱢ ᱰᱤᱜᱤ ᱰᱟᱺᱜᱩᱣᱟᱹ ᱜᱮᱭᱟ ᱥᱮ ᱡᱩᱨᱤ ᱡᱩᱛᱟ ᱠᱚ ᱢᱮᱱᱟᱜ ᱠᱚᱛᱟᱢᱟ? ᱮᱭᱟ, ᱦᱮᱸ᱾ ᱪᱮᱫ ᱤᱧ ᱞᱟᱹᱭ ᱵᱤᱱᱟ? ᱦᱮᱸ᱾ ᱞᱟᱹᱭ ᱡᱚᱝ ᱦᱚᱸ ᱞᱟᱡᱟ ᱯᱟᱲᱟ᱾ ᱦᱮᱸ᱾ ᱪᱮᱫ ᱠᱚ ᱢᱮᱱᱟ ᱫᱤᱥᱚᱢ ᱯᱮᱲᱟ? ᱤᱧ ᱢᱟ ᱰᱟᱺᱜᱩᱣᱟᱹ ᱛᱮᱜᱮᱧ ᱨᱟᱺᱰᱤ ᱟᱠᱟᱱᱟ᱾ ᱢᱟᱭᱟ, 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 ᱢᱟᱭᱟ ᱨᱩᱸᱰᱟᱹ᱾ ᱱᱚᱣᱟ ᱠᱟᱛᱷᱟᱢ ᱵᱩᱡᱷᱟᱹᱣ ᱫᱟᱲᱮᱭᱟᱫᱟ? ᱯᱮᱲᱟ ᱠᱩᱲᱤ᱾ ᱚᱠᱟ ᱠᱟᱱᱟ, ᱰᱟᱺᱜᱩᱣᱟᱹ ᱫᱚ ᱨᱟᱺᱰᱤ ᱱᱟ, ᱦᱮᱸ? ᱰᱟᱺᱜᱩᱣᱟᱹ ᱛᱮᱫᱚ ᱱᱟ ᱪᱮᱫ ᱞᱮᱠᱟᱢ ᱨᱟᱺᱰᱤᱭᱮᱱᱟ? ᱚᱱᱟ ᱠᱟᱛᱷᱟ ᱜᱮᱛᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱦᱮᱸ? ᱪᱤᱠᱟᱹᱛᱮ ᱵᱟᱹᱧ ᱨᱟᱺᱰᱤᱭᱟ? ᱦᱮᱸ᱾ ᱡᱟᱦᱟᱸᱭ ᱠᱚᱲᱟ ᱥᱟᱶ ᱤᱧ ᱫᱩᱞᱟᱹᱲ ᱞᱮᱜᱼᱟ, ᱦᱮᱸ᱾ ᱩᱱᱤ ᱠᱚᱲᱟ ᱜᱮ ᱜᱚᱡ ᱵᱟᱹᱜᱤᱭᱟᱫᱤᱧ᱾ ᱟᱫᱚ ᱨᱟᱺᱰᱤ ᱵᱟᱝ ᱮᱠᱵᱟᱨ ᱜᱮ ᱵᱟᱹᱧ ᱛᱟᱞᱟ ᱴᱟᱺᱰᱤᱭᱮᱱᱟ᱾ ᱦᱳᱭ, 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 ᱦᱳᱭ᱾ ᱴᱟᱴᱠᱟᱢ ᱨᱟᱺᱰᱤᱭᱮᱱᱟ, ᱢᱟᱱᱮᱢ ᱛᱟᱞᱟ ᱴᱟᱺᱰᱤᱭᱮᱱᱟ᱾ ᱟᱨ ᱮᱸᱜᱟ ᱥᱤᱢ ᱦᱚᱸᱭ ᱥᱟᱺᱰᱤᱭᱮᱱᱟ᱾ ᱦᱳᱭ, ᱦᱳᱭ, ᱵᱩᱡᱷᱟᱹᱣ ᱠᱮᱜᱼᱟ ᱞᱤᱧ᱾ ᱮᱱᱟ ᱚᱱᱟ ᱠᱚᱫᱚ ᱪᱮᱫ ᱜᱮ ᱵᱟᱝ ᱠᱟᱱᱟ, ᱪᱮᱫ ᱜᱮ ᱵᱟᱝ ᱠᱟᱱᱟ, ᱟᱞᱚᱢ ᱪᱤᱱᱛᱟᱹᱭᱟ᱾ ᱮᱱᱟ ᱚᱱᱠᱟ ᱢᱚᱛᱚ ᱤᱧ ᱦᱚᱸ ᱰᱟᱺᱜᱩᱣᱟᱹ ᱛᱮᱜᱮ ᱢᱚᱬᱮ ᱫᱷᱟᱣ ᱤᱧ ᱪᱷᱟᱹᱰᱣᱟᱹᱣ ᱠᱟᱱᱟ᱾ ᱰᱟᱺᱜᱩᱣᱟᱹ ᱛᱮᱜᱮ ᱢᱚᱬᱮ ᱫᱷᱟᱣ ᱤᱧ ᱪᱷᱟᱹᱰᱣᱟᱹᱣ ᱠᱟᱱᱟ, ᱵᱩᱡᱷᱟᱹᱣ ᱠᱮᱜᱼᱟ? ᱪᱤᱠᱟᱹᱛᱮᱢ ᱪᱷᱟᱹᱰᱣᱟᱹᱭᱮᱱᱟ ᱰᱟᱺᱜᱩᱣᱟᱹ ᱛᱮ? ᱰᱟᱺᱜᱩᱣᱟᱹ ᱛᱮ ᱪᱮᱫᱟᱜ ᱵᱟᱹᱧ ᱪᱷᱟᱹᱰᱣᱟᱹᱜᱼᱟ ᱱᱟ? ᱢᱚᱬᱮ ᱜᱚᱴᱮᱡ ᱠᱩᱲᱤ ᱥᱟᱶᱛᱮ ᱤᱧ ᱦᱚᱧ ᱫᱩᱞᱟᱹᱲ ᱞᱮᱜᱼᱟ᱾ ᱟᱨ ᱢᱤᱢᱤᱫᱴᱮᱡ ᱠᱟᱛᱮ, ᱢᱤᱢᱤᱫᱴᱮᱡ ᱠᱟᱛᱮ ᱡᱚᱛᱚ ᱠᱚ ᱡᱟᱶᱟᱭ ᱪᱟᱵᱟ ᱠᱮᱫ ᱠᱚᱣᱟ᱾ ᱟᱫᱚ ᱵᱟᱹᱧ ᱪᱷᱟᱹᱰᱣᱟᱹᱭᱮᱱᱟ? ᱦᱮᱸ? ᱦᱮᱸ, ᱟᱹᱛᱩ ᱜᱮᱭᱟ᱾ ᱦᱮᱸ᱾ ᱦᱮᱸ, ᱪᱮᱫ ᱵᱟᱝ ᱠᱟᱱᱟ᱾ ᱪᱮᱫ ᱠᱟᱱᱟ ᱭᱟ? ᱪᱮᱫ ᱵᱟᱝ? ᱦᱮᱸ᱾ ᱟᱢ ᱵᱟᱲᱟᱭ ᱟᱢ? ᱦᱮᱸ᱾ ᱟᱢ ᱵᱟᱲᱟᱭ? ᱦᱮᱸ᱾ ᱤᱧ ᱛᱮ, ᱦᱮᱸ᱾ ᱤᱧ ᱛᱮ, ᱦᱮᱸ᱾ ᱦᱮᱸ᱾ ᱤᱧ ᱛᱮ, ᱦᱮᱸ᱾ ᱰᱟᱺᱜᱩᱣᱟᱹ ᱛᱮᱜᱮ ᱜᱤᱫᱽᱨᱟᱹ ᱮᱸᱜᱟᱛ ᱢᱮᱭᱟ᱾ ᱟᱪᱪᱷᱟ, ᱤᱛᱟᱹᱭᱟ, ᱛᱟᱦᱞᱮ ᱦᱟᱨᱟᱢ ᱠᱷᱳᱨ᱾ ᱭᱟ, ᱰᱟᱺᱜᱩᱣᱟᱹ ᱛᱮᱜᱮ ᱟᱢ ᱫᱚᱢ ᱜᱤᱫᱽᱨᱟᱹ ᱮᱸᱜᱟᱛ ᱮᱱᱟ? ᱵᱟᱭᱟ, ᱵᱟᱝ, ᱵᱟᱝ᱾ ᱠᱚᱲᱟ ᱦᱩᱭ ᱠᱟᱛᱮᱢ ᱜᱤᱫᱽᱨᱟᱹ ᱮᱸᱜᱟᱛ ᱮᱱᱟ? ᱵᱟᱝ, ᱵᱟᱝ᱾ ᱦᱮᱸ? ᱜᱤᱫᱽᱨᱟᱹ ᱮᱸᱜᱟᱛ ᱫᱚ ᱵᱟᱭᱟ᱾ ᱦᱮᱸ᱾ ᱜᱤᱫᱽᱨᱟᱹ ᱟᱯᱟᱛ ᱱᱤᱭᱟᱹ᱾ ᱜᱤᱫᱽᱨᱟᱹ ᱟᱯᱟᱛ ᱮᱱᱟ? ᱦᱮᱸ᱾ ᱟᱨ ᱵᱟᱹᱦᱩ, ᱦᱮᱸ? ᱦᱮᱸ᱾ ᱛᱚ ᱵᱟᱹᱦᱩ ᱢᱟ ᱵᱟᱹᱱᱩᱜ ᱠᱚᱛᱤᱧ ᱤᱧ᱾ ᱜᱤᱫᱽᱨᱟᱹ ᱟᱯᱟᱛ ᱮᱱᱟ, ᱵᱟᱹᱦᱩ ᱵᱟᱹᱱᱩᱜ ᱠᱚᱛᱟᱢᱟ? ᱚᱠᱟ ᱠᱷᱚᱱ ᱜᱤᱫᱽᱨᱟᱹ ᱟᱯᱟᱛ ᱮᱱᱟ ᱭᱟ? ᱭᱟ, ᱟᱢ ᱵᱟᱰᱟᱭ, ᱦᱮᱸ? ᱦᱮᱸ᱾ ᱤᱧ ᱥᱮ ᱢᱤᱫᱴᱮᱡ ᱠᱩᱲᱤ ᱥᱟᱶ ᱤᱧ ᱡᱩᱨᱤ ᱞᱮᱫ, ᱦᱮᱸ? ᱦᱮᱸ᱾ ᱟᱨ ᱩᱱᱤ ᱢᱟ ᱰᱟᱺᱜᱩᱣᱟᱹ ᱠᱩᱲᱤ ᱛᱟᱦᱮᱱ ᱠᱟᱱ, ᱦᱮᱸ? ᱦᱮᱸ᱾ ᱟᱨ ᱩᱱᱤ ᱫᱚ ᱰᱟᱺᱜᱩᱣᱟᱹ ᱠᱩᱲᱤ ᱵᱟᱦᱨᱮ ᱨᱮ, ᱦᱮᱸ? ᱦᱮᱸ᱾ ᱟᱨ ᱩᱱᱤ ᱢᱟ ᱡᱟᱶᱟᱭ ᱠᱮᱫᱮ ᱠᱚ, ᱜᱤᱫᱽᱨᱟᱹ ᱠᱮᱫᱮ ᱠᱚ, ᱦᱮᱸ? ᱦᱮᱸ᱾ ᱤᱧ ᱜᱤᱫᱽᱨᱟᱹ ᱠᱮᱫᱮ, ᱤᱧ ᱫᱚ ᱵᱟᱭᱟ ᱜᱤᱫᱽᱨᱟᱹ ᱠᱮᱫᱮ, ᱦᱮᱸ? ᱦᱮᱸ᱾ ᱟᱨ ᱤᱧ ᱢᱟ ᱵᱟᱹᱜᱤ ᱠᱮᱫ᱾ ᱭᱟ, ᱛᱚ ᱩᱱᱤ ᱜᱤᱫᱽᱨᱟᱹ ᱠᱮᱫᱮ ᱠᱷᱟᱱ ᱟᱡ ᱡᱟᱶᱟᱭ ᱨᱮᱱ ᱜᱤᱫᱽᱨᱟᱹ ᱠᱟᱱᱟ, ᱟᱢ ᱨᱮᱱ ᱜᱤᱫᱽᱨᱟᱹ ᱠᱟᱱᱟᱭ ᱭᱟ? ᱦᱮᱸ? ᱵᱚᱠᱟ ᱵᱩᱡᱽ ᱛᱮᱢ ᱨᱚᱲ ᱵᱚᱦᱚᱜ᱾ ᱟᱨ ᱵᱟᱞᱮ ᱥᱤᱫᱟ, ᱦᱮᱸ? ᱟᱨ ᱵᱟᱹᱦᱩ ᱛᱮ, ᱵᱟᱹᱦᱩ ᱵᱟᱹᱱᱩᱜ ᱠᱚᱛᱤᱧ᱾ ᱮᱱᱟ, ᱮᱱᱟ, ᱮᱱᱟ᱾ ᱱᱩᱭ ᱫᱚ ᱵᱚᱠᱟ ᱵᱩᱡᱽ ᱛᱩᱢ ᱫᱚ ᱱᱤᱭᱟᱹ ᱠᱟᱛᱷᱟ ᱫᱚ ᱵᱟᱥ ᱠᱟᱛᱷᱟᱭ ᱢᱮ᱾ ᱢᱤᱫᱴᱮᱡ ᱠᱟᱛᱷᱟᱧ ᱢᱮᱛᱟᱢᱟ᱾ ᱟᱪᱪᱷᱟ, ᱱᱚᱣᱟ ᱠᱟᱛᱷᱟ ᱫᱚ ᱯᱩᱭᱞᱩ ᱨᱮᱜᱮ ᱨᱚᱯᱚᱲ ᱫᱚᱨᱠᱟᱨ᱾ ᱠᱤᱱᱛᱩ ᱯᱚᱨᱮ ᱛᱤᱧ ᱠᱩᱞᱤᱭᱮᱫ ᱢᱮᱭᱟ᱾ ᱟᱪᱪᱷᱟ, ᱢᱟᱥᱮ ᱞᱟᱹᱭ ᱢᱮ, ᱟᱢ ᱫᱚ ᱪᱤᱞᱤ ᱧᱩᱛᱩᱢ ᱟᱢᱟ? ᱤᱧ? ᱦᱮᱸ? ᱤᱧᱟᱹᱜ ᱧᱩᱛᱩᱢ ᱫᱚ ᱥᱤᱠᱲᱤ ᱥᱚᱨᱮᱱ᱾ ᱟᱭᱳ ᱜᱚ, ᱟᱭᱳ ᱜᱚ, ᱟᱭᱳ ᱜᱚ, ᱢᱟᱥᱮ᱾ ᱟᱢᱟᱜ ᱧᱩᱛᱩᱢ ᱠᱤᱠᱲᱤ ᱥᱚᱨᱮᱱ? ᱦᱳᱭ᱾ ᱮᱱᱟ, ᱤᱧ ᱦᱚᱸ ᱤᱧ ᱜᱚᱲᱚᱢ ᱵᱩᱰᱷᱤ ᱧᱩᱛᱩᱢ ᱟᱠᱟᱫᱤᱧᱟ ᱪᱤᱞᱤ ᱵᱟᱲᱟᱭᱟᱢ? ᱛᱩᱭᱩ ᱴᱩᱰᱩ᱾ ᱛᱩᱭᱩ ᱟᱨ ᱠᱤᱠᱲᱤ᱾ ᱟᱨ ᱤᱧ ᱫᱚ, ᱤᱧ ᱧᱩᱛᱩᱢ, ᱦᱮᱸ? ᱦᱮᱸ᱾ ᱤᱧᱟᱹᱜ ᱧᱩᱛᱩᱢ, ᱦᱮᱸ? ᱤᱭᱟᱹ, ᱨᱩᱸᱰᱟᱹ ᱴᱩᱰᱩ᱾ ᱨᱩᱸᱰᱟᱹ᱾ ᱮ, ᱨᱩᱸᱰᱟᱹ ᱫᱚ ᱵᱟᱢ ᱡᱩᱲᱤᱜ ᱠᱟᱱᱟ ᱭᱟ᱾ ᱟᱹᱞᱤᱧ ᱫᱚ ᱛᱩᱭᱩ ᱟᱨ ᱠᱷᱤᱠᱲᱤ᱾ ᱥᱟᱞᱟ, ᱟᱹᱞᱤᱧᱟᱜ ᱧᱩᱛᱩᱢ ᱩᱱᱟᱹᱜ ᱡᱩᱲᱤ, ᱢᱟᱱᱮ ᱚᱱᱠᱟ ᱵᱩᱡᱷᱟᱹᱜ ᱠᱟᱱᱟ, ᱚᱱᱠᱟ ᱵᱩᱡᱷᱟᱹᱜ ᱠᱟᱱᱟ᱾ ᱵᱟᱪᱷᱟᱣ ᱵᱟᱢ ᱫᱟᱲᱮᱭᱟᱜᱼᱟ, ᱥᱟᱞᱟ ᱵᱟᱢ ᱫᱟᱲᱮᱭᱟᱜᱼᱟ, ᱚᱠᱟᱴᱟᱜ ᱢᱟᱹᱨᱤᱪ ᱡᱟᱝ, ᱚᱠᱟᱴᱟᱜ ᱵᱮᱸᱜᱟᱲ ᱡᱟᱝ᱾ ᱤᱧ ᱨᱩᱸᱰᱟᱹ ᱴᱩᱰᱩ ᱭᱟ᱾ ᱦᱮᱸ? ᱤᱧ ᱨᱩᱸᱰᱟᱹ ᱴᱩᱰᱩ᱾ ᱨᱩᱸᱰᱟᱹ ᱴᱩᱰᱩ, ᱟᱢ ᱫᱚ ᱥᱤᱢ ᱡᱚᱢᱤᱡ ᱠᱟᱱᱟᱢ ᱭᱟ᱾ ᱟᱹᱞᱤᱧᱟᱜ ᱫᱚ ᱡᱩᱲᱤᱜ ᱠᱟᱱᱟ᱾ ᱮ, ᱠᱤᱠᱲᱤ? ᱦᱳᱭ᱾ ᱢᱟᱥᱮ, ᱢᱟᱥᱮ ᱞᱟᱹᱭ ᱜᱚᱫ ᱠᱟᱜ ᱢᱮ, ᱱᱩᱭ ᱛᱚᱛᱞᱚ ᱜᱤᱫᱽᱨᱟᱹ ᱞᱟᱹᱭᱟᱭ ᱢᱮᱥᱮ, ᱟᱞᱟᱝ ᱜᱮᱞᱟᱝ ᱡᱩᱲᱤᱜ ᱠᱟᱱᱟ᱾ ᱱᱩᱭ ᱫᱚ ᱵᱟᱹᱜᱤᱭᱟᱭ ᱢᱮ, ᱵᱟᱫ ᱠᱟᱭ ᱢᱮ᱾ ᱟᱪᱪᱷᱟ, ᱪᱮᱫ ᱠᱚ ᱞᱟᱹᱭᱟ? ᱦᱮᱸ᱾ ᱛᱩᱭᱩ ᱟᱨ ᱨᱩᱸᱰᱟᱹ᱾ ᱦᱮᱸ᱾ ᱟᱵᱮᱱ ᱫᱚ ᱵᱟᱨ ᱦᱚᱲ ᱟᱨ ᱤᱧ ᱫᱚ ᱤᱧ ᱢᱚᱛᱚ᱾ ᱦᱮᱸ᱾ ᱵᱟᱨᱥᱤᱧ ᱩᱭᱦᱟᱹᱨ ᱠᱟᱛᱮ ᱦᱟᱸᱜ ᱤᱧ ᱞᱟᱹᱭ ᱵᱤᱱᱟ ᱱᱤᱭᱟᱹ ᱚᱠᱛᱚ ᱟᱨ ᱱᱤᱭᱟᱹ ᱴᱷᱟᱶ ᱨᱮᱜᱮ, ᱦᱳᱭ᱾ ᱵᱟᱨᱥᱤᱧ ᱩᱭᱦᱟᱹᱨ ᱚᱱᱟ ᱯᱚᱨᱮᱢ ᱞᱟᱹᱭ ᱟᱹᱞᱤᱧ? ᱦᱳᱭ᱾ ᱦᱮᱸ, ᱴᱷᱤᱠ ᱜᱮᱭᱟ, ᱩᱭᱦᱟᱹᱨ ᱢᱮ, ᱦᱳᱭ᱾ ᱟᱨ ᱩᱭᱦᱟᱹᱨ ᱟᱹᱪᱩᱨ ᱠᱟᱛᱮ ᱴᱷᱤᱠ ᱱᱮᱰᱟ ᱜᱚᱴᱟ ᱴᱷᱟᱹᱣᱠᱟᱹ ᱴᱷᱤᱠᱟᱹᱱᱟ ᱴᱷᱟᱶ ᱫᱚ ᱱᱚᱣᱟ ᱜᱮ, ᱱᱚᱰᱮ ᱜᱮᱵᱚᱱ ᱧᱟᱯᱟᱢᱟ᱾ ᱟᱨ ᱧᱟᱯᱟᱢ ᱠᱟᱛᱮᱢ ᱞᱟᱹᱭ ᱟᱹᱞᱤᱧᱟ, ᱦᱳᱭ᱾ ᱦᱤᱡᱩᱜ ᱜᱮᱭᱟᱢ ᱛᱚ? ᱮ ᱥᱩᱛᱨᱤ, ᱦᱮᱸ᱾ ᱟᱢ ᱵᱟᱭᱨᱮ ᱟᱢ ᱪᱮ? ᱵᱟᱢ ᱮᱲᱮ ᱞᱤᱧᱟ ᱛᱚ? ᱱᱮ ᱦᱤᱡᱩᱜ᱾ ᱢᱚᱴᱮ ᱢᱚᱴᱮ ᱟᱞᱚᱢ ᱮᱲᱮ ᱞᱤᱧᱟ, ᱦᱳᱭ᱾ ᱡᱩᱫᱤᱢ ᱮᱲᱮ ᱠᱮᱫ ᱞᱤᱧᱟ, ᱮᱱᱠᱷᱟᱱ ᱛᱟᱺᱜᱤ ᱛᱟᱺᱜᱤ ᱛᱮ, ᱛᱟᱺᱜᱤ ᱛᱟᱺᱜᱤ ᱛᱮ ᱫᱟᱭᱟ ᱜᱮᱞᱤᱧ ᱞᱚᱦᱚᱢᱚᱜᱼᱟ᱾ ᱦᱳᱭ, ᱛᱚᱵᱮ ᱤᱧ ᱫᱚᱧ ᱪᱟᱞᱟᱜ ᱠᱟᱱᱟ᱾ ᱱᱮ ᱱᱮ ᱦᱤᱡᱩᱜ ᱛᱮ᱾ ᱦᱳᱭ᱾ ᱦᱤᱡᱩᱜ ᱛᱮ᱾ ᱵᱟᱭ ᱵᱟᱭ᱾ ᱦᱮᱸ᱾ ᱛᱩᱭᱩ ᱫᱟ, ᱦᱮᱸ᱾ ᱱᱩᱱᱟᱹᱜ ᱢᱚᱡᱽ ᱠᱚ ᱰᱟᱸᱰᱟ ᱛᱟᱭ᱾ ᱦᱮᱸ᱾ ᱟᱨ ᱫᱟᱜ ᱢᱟᱸᱜᱟᱲ ᱦᱟᱹᱠᱩ ᱞᱮᱠᱟᱛᱮ, ᱦᱮᱸ᱾ ᱦᱮᱸ᱾ ᱤᱧ ᱢᱚᱱᱮ ᱫᱚ ᱴᱷᱟᱱᱰᱟᱭᱮᱱᱟ ᱭᱟ᱾ ᱦᱮᱸ᱾ ᱦᱮᱸ᱾ ᱟᱢ ᱵᱟᱰᱟᱭ ᱥᱮ, ᱛᱩᱭᱩ ᱫᱟ, ᱦᱮᱸ᱾ ᱟᱢ ᱵᱟ ᱛᱩᱛᱤ᱾ ᱛᱷᱤᱨᱚᱜ ᱢᱮᱭᱟ᱾ ᱥᱟᱞᱟ ᱦᱟᱨᱟᱢ ᱠᱷᱳᱨ, ᱪᱤᱱᱤ ᱪᱳᱨ, ᱢᱩᱨᱜᱤ ᱪᱳᱨ᱾ ᱟᱡ ᱜᱮ ᱠᱩᱥᱤᱭᱟᱭ ᱠᱟᱱᱟ, ᱱᱤᱛᱚᱜ ᱥᱚᱞᱚ ᱢᱮᱱᱫᱟᱭ, "ᱟᱢ ᱫᱚ ᱵᱟᱝ ᱠᱩᱥᱤ, ᱤᱧ ᱜᱮ ᱠᱩᱥᱤ᱾" ᱟᱢ ᱪᱤᱠᱟᱹᱛᱮ ᱠᱩᱥᱤ ᱮᱢᱟᱭᱟ? ᱟᱢ ᱵᱟᱞᱟ ᱥᱮ, ᱦᱮᱸ? ᱦᱮᱸ᱾ ᱩᱱᱤ ᱠᱤᱥᱞᱤ ᱛᱮ? ᱦᱮᱸ᱾ ᱤᱧ ᱠᱩᱥᱤᱭᱟᱭ᱾ ᱟᱢ? ᱟᱢ ᱜᱮ? ᱞᱟᱸᱫᱟᱭ ᱢᱮ ᱵᱮᱴᱟ, ᱞᱟᱸᱫᱟᱭ ᱢᱮ᱾ ᱟᱨ ᱚᱠᱛᱚ ᱥᱮᱴᱮᱨ ᱞᱮᱱᱠᱷᱟᱱ ᱵᱩᱰᱷᱤ ᱜᱟᱹᱭ ᱞᱮᱠᱟ ᱯᱷᱟᱸᱫᱟᱭ ᱢᱮ᱾ ᱤᱧ ᱛᱮ? ᱦᱮᱸ᱾ ᱤᱧ ᱜᱮ ᱠᱩᱥᱤ ᱟᱢ ᱫᱮᱡᱮ ᱛᱮᱱᱟᱢ᱾ ᱦᱮᱸ, ᱡᱟᱦᱟᱸᱭᱮᱱ ᱜᱮ᱾ ᱭᱟ, ᱚᱱᱟ ᱫᱚ ᱚᱠᱛᱚ ᱜᱮ ᱞᱟᱹᱭᱟᱭ᱾ ᱵᱟᱨᱥᱤᱧ ᱛᱟᱺᱜᱤ ᱢᱮ, ᱵᱟᱨᱥᱤᱧ ᱯᱚᱨᱮ ᱱᱚᱰᱮ ᱜᱮᱞᱟᱝ ᱧᱟᱯᱟᱢᱟ, ᱧᱮᱯᱮᱞᱟᱞᱟᱝ, ᱧᱟᱯᱟᱢᱟᱞᱟᱝ, ᱨᱚᱯᱚᱲᱟᱞᱟᱝ, ᱚᱱᱟ ᱯᱚᱨᱮ ᱜᱮ ᱵᱩᱡᱷᱟᱹᱜᱼᱟ᱾ ᱭᱟ, ᱚᱠᱚᱭᱮ ᱠᱩᱥᱤᱭᱟᱞᱟᱝ ᱠᱟᱱᱟ ᱟᱨ ᱚᱠᱚᱭ ᱫᱚ ᱵᱟᱭ ᱠᱩᱥᱤᱭᱟᱞᱟᱝ ᱠᱟᱱᱟ᱾ ᱵᱩᱡᱷᱟᱹᱣ ᱠᱮᱜᱼᱟᱢ? ᱵᱩᱡᱷᱟᱹᱣ ᱠᱮᱜᱼᱟᱢ ᱛᱚ? ᱦᱮᱸ, ᱭᱟ, ᱟᱢ ᱠᱩᱥᱤ ᱜᱮ, ᱟᱢ ᱠᱩᱥᱤ ᱜᱮ᱾ ᱵᱟᱨᱥᱤᱧ ᱯᱚᱨᱮ ᱜᱮ ᱵᱟᱲᱟᱭᱚᱜᱼᱟ᱾ ᱦᱮᱸ, ᱠᱤᱥᱞᱤ ᱢᱮᱱ ᱪᱤ, ᱦᱮᱸ? ᱦᱮᱸ᱾ ᱱᱮᱱᱮ ᱦᱤᱡᱩᱜ᱾ ᱦᱮᱸ᱾ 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 ᱟᱞᱟᱝ ᱱᱮᱱᱮ ᱦᱤᱡᱩᱜ, ᱦᱮᱸ? ᱦᱮᱸ᱾ ᱟᱪᱪᱷᱟ᱾ ᱦᱮᱸ, ᱭᱟ᱾ ᱦᱮᱸ᱾